ᱥᱮᱫᱟᱭ ᱡᱚᱠᱷᱚᱱ ᱦᱚᱲᱢᱚ ᱰᱷᱟᱯᱚᱜ ᱞᱟᱹᱜᱤᱫ ᱠᱤᱪᱨᱤᱡ ᱵᱟᱝ ᱛᱟᱦᱮᱸ ᱠᱟᱱᱟ, ᱩᱱᱨᱮ ᱥᱟᱠᱟᱢ ᱨᱚᱜ ᱠᱟᱛᱮ ᱦᱚᱲᱢᱚ ᱵᱚᱱ ᱰᱷᱟᱯᱚᱜ ᱮᱫ ᱛᱟᱦᱮᱸᱫ᱾ ᱟᱨ ᱱᱤᱛᱚᱜ ᱠᱤᱪᱨᱤᱡ ᱛᱟᱦᱮᱸ ᱠᱟᱛᱮ ᱨᱮᱦᱚᱸ ᱦᱚᱲᱢᱚ ᱵᱟᱵᱚᱱ ᱰᱷᱟᱯᱚᱜ ᱮᱫᱟ᱾ ᱱᱚᱣᱟ ᱵᱷᱟᱨᱚᱛ ᱫᱤᱥᱚᱢ ᱨᱮ ᱞᱟᱜᱽᱵᱷᱟᱜᱽ 700 ᱠᱷᱚᱱ ᱦᱚᱸ ᱵᱮᱥᱤ ᱟᱹᱫᱤᱵᱟᱹᱥᱤ ᱥᱚᱢᱩᱫᱟᱭ ᱢᱮᱱᱟᱜ ᱵᱚᱱᱟ, ᱟᱨ ᱡᱚᱛᱚ ᱟᱹᱫᱤᱵᱟᱹᱥᱤ ᱥᱚᱢᱩᱫᱟᱭ ᱨᱮ ᱱᱟᱯᱟᱭ ᱯᱟᱨᱚᱢᱯᱚᱨᱤᱠ ᱦᱚᱨᱚᱜ ᱵᱟᱸᱫᱮ ᱢᱮᱱᱟᱜ ᱛᱟᱵᱚᱱᱟ, ᱡᱟᱦᱟᱸ ᱦᱚᱨᱚᱜ ᱵᱟᱸᱫᱮ ᱩᱱᱠᱩ ᱟᱹᱫᱤᱵᱟᱹᱥᱤ ᱠᱚᱣᱟᱜ ᱩᱯᱨᱩᱢᱮ ᱞᱟᱹᱭᱟ᱾ ᱥᱟᱱᱛᱟᱲ ᱥᱚᱢᱟᱡᱽ ᱨᱮ ᱱᱚᱣᱟ ᱯᱟᱨᱚᱢᱯᱚᱨᱤᱠ ᱦᱚᱨᱚᱜ ᱵᱟᱸᱫᱮ ᱫᱚ ᱵᱟᱹᱲᱛᱤ ᱵᱟᱦᱟ, ᱥᱚᱦᱨᱟᱭ ᱟᱨ ᱫᱷᱟᱨᱢᱤᱠ ᱚᱱᱩᱥᱴᱷᱟᱱ ᱟᱨ ᱵᱤᱥᱮᱥ ᱠᱟᱨᱭᱚᱠᱨᱚᱢ ᱨᱮᱵᱚᱱ ᱵᱮᱵᱚᱦᱟᱨᱟ᱾ ᱢᱤᱫᱴᱟᱝ ᱯᱟᱹᱧᱪᱤ ᱞᱩᱜᱽᱲᱤᱡ ᱯᱟᱹᱧᱪᱤ ᱞᱩᱜᱽᱲᱤᱡ ᱥᱩᱢᱩᱝ ᱫᱚ ᱵᱟᱝ ᱠᱟᱱᱟ, ᱱᱚᱣᱟ ᱫᱚ ᱥᱟᱱᱛᱟᱲ ᱠᱚᱣᱟᱜ ᱩᱯᱨᱩᱢ ᱦᱚᱸ ᱠᱟᱱᱟ᱾ ᱱᱮᱛᱟᱨ ᱱᱚᱝᱠᱟ ᱵᱚᱱ ᱧᱮᱞ ᱮᱫᱟ, ᱠᱤᱪᱷᱩ ᱜᱟᱱ ᱵᱤᱴᱤ ᱛᱟᱠᱚ ᱥᱳᱥᱟᱞ ᱢᱤᱰᱤᱭᱟ ᱨᱮ ᱟᱵᱚᱣᱟᱜ ᱯᱟᱨᱚᱢᱯᱚᱨᱤᱠ ᱦᱚᱨᱚᱜ ᱵᱟᱸᱫᱮ ᱵᱟᱨᱚ ᱢᱚᱠᱟ ᱞᱩᱜᱽᱲᱤᱡ ᱛᱟᱦᱮᱸ ᱠᱟᱛᱮ ᱨᱮᱦᱚᱸ ᱦᱚᱲᱢᱚ ᱵᱟᱠᱚ ᱰᱷᱟᱯᱚᱜ ᱮᱫᱟ᱾ ᱱᱚᱝᱠᱟ ᱠᱚ ᱵᱟᱸᱫᱮᱜ ᱠᱟᱱᱟ, ᱡᱮᱢᱚᱱ ᱥᱳᱥᱟᱞ ᱢᱤᱰᱤᱭᱟ ᱨᱮ ᱚᱝᱜᱚ ᱯᱨᱚᱫᱚᱨᱥᱚᱱ ᱩᱫᱽᱫᱮᱥᱥᱚ ᱛᱮᱠᱚ ᱦᱮᱡ ᱟᱠᱟᱱᱟ᱾ ᱚᱱᱠᱟ ᱦᱚᱨᱚᱜ ᱵᱟᱸᱫᱮ ᱠᱟᱨᱚᱱ ᱛᱮ ᱪᱷᱟᱹᱛᱤᱠ ᱠᱚ ᱴᱷᱮᱱ ᱥᱟᱱᱛᱟᱲ ᱠᱚᱣᱟᱜ ᱦᱚᱨᱚᱜ ᱵᱟᱸᱫᱮ ᱱᱤᱭᱮ ᱵᱟᱹᱲᱤᱡ ᱥᱚᱱᱫᱮᱥ ᱪᱟᱞᱟᱜ ᱠᱟᱱᱟ ᱟᱨ ᱟᱵᱚᱣᱟᱜ ᱥᱚᱢᱟᱡᱽ ᱦᱚᱸ ᱵᱟᱹᱲᱤᱡᱚᱜ ᱠᱟᱱᱟ᱾ ᱡᱚᱛᱚ ᱠᱩᱲᱤ ᱜᱤᱫᱽᱨᱟᱹ ᱴᱷᱮᱱᱤᱧ ᱱᱮᱦᱚᱨᱚᱜ ᱠᱟᱱᱟ, ᱟᱵᱚᱣᱟᱜ ᱯᱟᱨᱚᱢᱯᱚᱨᱤᱠ ᱦᱚᱨᱚᱜ ᱵᱟᱸᱫᱮ ᱯᱟᱹᱧᱪᱤ ᱞᱩᱜᱽᱲᱤᱡ ᱛᱮᱫᱚ ᱚᱱᱠᱟ ᱫᱚ ᱟᱞᱚᱵᱚᱱ ᱵᱟᱸᱫᱮᱜ ᱢᱟ᱾